ᱠᱟᱹᱦᱱᱤ ᱨᱮᱭᱟᱜ ᱧᱩᱛᱩᱢ ᱫᱚ ᱫᱩᱞᱟᱹᱲ ᱡᱤᱭᱟᱹᱲ ᱛᱟᱦᱮᱱ ᱢᱮ᱾ ᱚᱞ ᱟᱠᱟᱫᱟᱭ ᱢᱟᱱᱚᱛᱟᱱ ᱵᱷᱩᱨᱠᱟᱹ ᱤᱯᱤᱞ᱾ ᱥᱟᱹᱨᱤᱜᱮ, ᱫᱩᱞᱟᱹᱲ ᱨᱮᱭᱟᱜ ᱟᱡᱟᱨ ᱫᱚ ᱟᱹᱰᱤ ᱵᱚᱛᱚᱨᱟᱱ ᱜᱮᱭᱟ᱾ ᱟᱨ ᱚᱱᱟ ᱟᱡᱟᱨ ᱛᱮ ᱡᱟᱦᱟᱸᱭ ᱠᱚ ᱨᱩᱣᱟᱹᱜᱼᱟ, ᱩᱱᱠᱩ ᱵᱮᱥ ᱫᱚ ᱟᱹᱰᱤ ᱡᱟᱞᱟ ᱜᱮᱭᱟ᱾ ᱚᱱᱠᱟᱜᱮ ᱥᱩᱨᱮᱱ ᱟᱨ ᱥᱩᱢᱤᱛᱟ ᱚᱱᱟ ᱫᱩᱞᱟᱹᱲ ᱟᱡᱟᱨ ᱛᱮᱠᱤᱱ ᱡᱟᱨ ᱠᱷᱟᱨ ᱪᱟᱵᱟ ᱞᱮᱱᱟ᱾ ᱵᱟᱱᱟ ᱦᱚᱲ ᱜᱮ ᱟᱹᱰᱤ ᱜᱟᱹᱦᱤᱨ ᱠᱤᱱ ᱫᱩᱞᱟᱹᱲᱟᱱ ᱛᱟᱦᱮᱸᱫ᱾ ᱥᱩᱨᱮᱱ ᱫᱚ ᱵᱟᱸᱠᱩᱲᱟ ᱥᱚᱢᱢᱮᱞᱚᱱᱤ ᱠᱚᱞᱮᱡᱽ ᱨᱮᱭ ᱯᱟᱲᱦᱟᱜᱼᱟ᱾ ᱛᱟᱦᱮᱱᱟᱭ ᱦᱳᱥᱴᱮᱞ ᱨᱮ᱾ ᱛᱤᱦᱤᱧ ᱚᱲᱟᱜ ᱠᱷᱚᱱ ᱦᱳᱥᱴᱮᱞ ᱮ ᱪᱟᱞᱟᱜ ᱞᱟᱹᱜᱤᱫ᱾ ᱪᱟᱞᱟᱜ ᱢᱟᱲᱟᱝ ᱨᱮ ᱢᱚᱱᱡᱩᱨᱤ ᱥᱟᱶ ᱮ ᱧᱮᱯᱮᱞ ᱮᱱᱟ᱾ ᱢᱮᱱ ᱚᱴᱚ ᱟᱫᱮᱭᱟᱭ, "ᱥᱩᱢᱤᱛᱟ, ᱟᱞᱚᱢ ᱩᱭᱦᱟᱹᱨᱟ, ᱢᱩᱪᱟᱹᱫ ᱵᱤᱱᱤᱰ ᱮᱢ ᱠᱟᱛᱮᱧ ᱨᱩᱣᱟᱹᱲ ᱦᱤᱡᱩᱜᱼᱟ᱾ ᱱᱚᱜᱼᱚᱭ ᱟᱢᱟᱜ ᱦᱚᱲᱢᱚ ᱡᱚᱴᱮᱫ ᱠᱟᱛᱮᱧ ᱞᱟᱹᱭᱫᱟ, ᱟᱹᱰᱤ ᱞᱚᱜᱚᱱᱤᱧ ᱨᱩᱣᱟᱹᱲ ᱦᱤᱡᱩᱜᱼᱟ᱾ ᱟᱨ ᱟᱢ ᱪᱷᱟᱲᱟ ᱚᱠᱚᱭ ᱦᱚᱸ ᱵᱟᱹᱧ ᱵᱟᱯᱞᱟ ᱠᱚᱣᱟ, ᱠᱟᱛᱷᱟᱧ ᱮᱢᱟᱢ ᱠᱟᱱᱟ᱾" ᱥᱩᱢᱤᱛᱟᱣᱟᱜ ᱢᱚᱱᱮ ᱜᱚᱥᱚ ᱵᱟᱦᱟ ᱞᱮᱠᱟ᱾ ᱪᱮᱫᱟᱜ ᱥᱮ ᱢᱚᱱᱡᱩᱨᱤ ᱛᱟᱭ ᱛᱤᱦᱤᱧ ᱫᱚ ᱪᱟᱞᱟᱜ ᱠᱟᱱᱟᱭ ᱦᱳᱥᱴᱮᱞ ᱛᱮ᱾ ᱜᱚᱥᱚ ᱢᱟᱪᱷᱟ ᱞᱟᱸᱫᱟ ᱠᱟᱛᱮ ᱞᱟᱹᱭ ᱠᱮᱫᱟᱭ, "ᱮᱭ, ᱫᱮᱱ ᱥᱮ ᱟᱢᱟᱜ ᱡᱚᱡᱚᱢ ᱛᱤ ᱤᱧ ᱥᱮᱱ ᱞᱟᱦᱟᱭ ᱛᱟᱢ ᱥᱮ, ᱟᱨ ᱵᱟᱱᱟᱨ ᱢᱮᱫ ᱡᱟᱹᱯᱤᱫ ᱢᱮ᱾" ᱥᱩᱨᱮᱱ ᱛᱤ ᱞᱟᱦᱟ ᱠᱟᱛᱮ ᱵᱟᱱᱟᱨ ᱢᱮᱫ ᱡᱟᱹᱯᱤᱫ ᱠᱮᱫᱟᱭ᱾ ᱥᱩᱢᱤᱛᱟ ᱟᱭᱟᱜ ᱛᱤ ᱨᱮᱱᱟᱜ ᱟᱝᱴᱤ ᱞᱟᱲᱟ ᱠᱟᱛᱮ ᱥᱩᱨᱮᱱᱟᱜ ᱛᱤ ᱨᱮᱭ ᱦᱚᱨᱚᱜ ᱟᱫᱮᱭᱟ ᱟᱨ ᱡᱚᱦᱟᱨᱮᱭ ᱪᱚᱜ ᱟᱫᱮᱭᱟ᱾ ᱥᱩᱨᱮᱱ ᱧᱮᱞ ᱠᱮᱫᱟᱭ ᱛᱤ ᱨᱮ ᱥᱚᱱᱟ ᱟᱝᱴᱤ᱾ ᱢᱮᱱ ᱜᱚᱫ ᱠᱮᱫᱟᱭ, "ᱥᱩᱢᱤᱛᱟ, ᱩᱱᱟᱹᱜ ᱫᱟᱢ ᱨᱮᱱᱟᱜ?" ᱟᱹᱣᱨᱤ ᱢᱮᱱ ᱛᱮᱜᱮ ᱥᱩᱢᱤᱛᱟ ᱢᱚᱪᱟ ᱵᱮᱫ ᱠᱟᱛᱮᱭ ᱞᱟᱹᱭ ᱠᱮᱫᱟ, "ᱥᱩᱨᱮᱱ ᱫᱟ, ᱤᱱᱟᱹ ᱠᱷᱟᱱ ᱟᱢᱟᱜ ᱢᱮᱫ ᱥᱟᱢᱟᱝ ᱨᱮ ᱥᱟᱨᱟ ᱫᱤᱱᱤᱧ ᱛᱟᱦᱮᱱᱟ᱾ ᱱᱚᱣᱟ ᱟᱝᱴᱤ ᱟᱢ ᱴᱷᱮᱱ ᱛᱟᱦᱮᱱ ᱠᱷᱟᱱ ᱤᱧᱟᱹᱜ ᱢᱩᱴᱷᱟᱹᱱᱮᱢ ᱫᱤᱥᱟᱹᱭᱟ᱾" ᱥᱩᱨᱮᱱ ᱨᱟᱹᱥᱠᱟᱹᱭᱮᱱᱟᱭ᱾ ᱢᱩᱞᱩᱡ ᱞᱟᱸᱫᱟ ᱠᱟᱛᱮ ᱢᱮᱱ ᱠᱮᱫᱟᱭ, "ᱢᱟᱥᱮ ᱟᱢ ᱦᱚᱸ ᱢᱮᱫ ᱡᱟᱹᱯᱤᱫ ᱢᱮ᱾" ᱥᱩᱢᱤᱛᱟ ᱞᱟᱸᱫᱟ ᱞᱟᱸᱫᱟ ᱛᱮᱭ ᱢᱮᱱ ᱠᱮᱫᱟ, "ᱤᱧ ᱫᱚ ᱵᱟᱝ, ᱪᱤᱠᱟᱹᱧ ᱪᱚᱢ?" ᱥᱩᱨᱮᱱ ᱢᱮᱱ ᱠᱮᱫᱟᱭ, "ᱚᱱᱮ ᱛᱚ ᱵᱟᱢ ᱯᱟᱹᱛᱭᱟᱹᱣᱟᱹᱧ ᱠᱟᱱᱟ᱾" ᱥᱩᱢᱤᱛᱟ ᱢᱮᱱ ᱜᱚᱫ ᱠᱮᱫᱟᱭ, "ᱟᱪᱪᱷᱟ, ᱢᱟ, ᱡᱟᱹᱯᱤᱫ ᱤᱫᱟᱹᱧ᱾" ᱵᱟᱱᱟᱨ ᱢᱮᱫ ᱡᱟᱹᱯᱤᱫ ᱠᱮᱫᱟᱭ᱾ ᱥᱩᱨᱮᱱ ᱟᱭᱟᱜ ᱦᱚᱴᱚᱜ ᱨᱮᱱᱟᱜ ᱥᱚᱱᱟ ᱢᱟᱞᱟ ᱥᱩᱢᱤᱛᱟᱣᱟᱜ ᱦᱚᱴᱚᱜ ᱨᱮᱭ ᱦᱚᱨᱚᱜ ᱟᱫᱮᱭᱟ ᱟᱨ ᱞᱮᱸᱡᱮᱨ ᱡᱚᱦᱟᱨᱮᱭ ᱪᱚᱜ ᱟᱫᱮᱭᱟ᱾ ᱥᱩᱢᱤᱛᱟ ᱞᱟᱡᱟᱣ ᱥᱟᱺᱦᱤᱡ ᱫᱷᱮᱴ ᱢᱮᱱ ᱠᱟᱛᱮ ᱦᱚᱨᱚᱜ ᱢᱟᱞᱟ ᱥᱮᱱ ᱠᱚᱭᱚᱜ ᱠᱟᱛᱮᱭ ᱢᱮᱱ ᱠᱮᱫᱟ, "ᱥᱩᱨᱮᱱ ᱫᱟ?" ᱥᱩᱨᱮᱱ ᱫᱟᱹᱵᱤ ᱨᱮ ᱪᱟᱯᱚ ᱠᱟᱛᱮ ᱢᱮᱛᱟᱫᱮᱭᱟᱭ, "ᱥᱩᱢᱤᱛᱟ, ᱟᱢ ᱦᱚᱸ ᱤᱱᱟᱹ ᱠᱷᱟᱱ ᱟᱢ ᱴᱷᱮᱱ ᱜᱮ ᱢᱤᱱᱟᱹᱧ ᱞᱮᱠᱟᱢ ᱵᱩᱡᱷᱟᱹᱣᱟ᱾" ᱨᱟᱹᱥᱠᱟᱹᱛᱮ ᱢᱤᱫ ᱜᱷᱟᱹᱲᱤᱡ ᱚᱠᱚᱭ ᱦᱚᱸ ᱪᱮᱫ ᱦᱚᱸ ᱵᱟᱹᱠᱤᱱ ᱢᱮᱱ ᱫᱟᱲᱮᱭᱟᱫᱟ᱾ ᱵᱟᱱᱟ ᱦᱚᱲ ᱦᱟᱹᱲᱩᱵ ᱮᱱᱟ ᱠᱤᱱ᱾ ᱵᱟᱱᱟ ᱦᱚᱲᱟᱜ ᱢᱮᱫ ᱠᱷᱚᱱ ᱨᱟᱹᱥᱠᱟᱹ ᱨᱮᱱᱟᱜ ᱢᱮᱫ ᱫᱟᱜ ᱡᱚᱨᱚᱭᱮᱱᱟ᱾ ᱥᱩᱢᱤᱛᱟ ᱢᱮᱱ ᱠᱮᱫᱟᱭ, "ᱟᱫᱚ ᱱᱚᱝᱠᱟ ᱜᱮᱞᱟᱝ ᱦᱟᱹᱲᱩᱵ ᱠᱚᱜᱼᱟ? ᱪᱚᱞᱚ ᱥᱩᱨᱮᱱ ᱫᱟ ᱚᱲᱟᱜ, ᱟᱢᱟᱜ ᱦᱚᱸ ᱪᱟᱞᱟᱜ ᱨᱮᱱᱟᱜ ᱚᱠᱛᱚ ᱦᱩᱭᱮᱱᱟ, ᱟᱨ ᱤᱧ ᱦᱚᱸ ᱡᱟᱹᱱᱤᱡ ᱚᱲᱟᱜ ᱨᱮ ᱯᱟᱸᱡᱟᱧ ᱠᱟᱱᱟ ᱠᱚ᱾" ᱵᱟᱹᱭ ᱵᱟᱹᱭ ᱛᱮ ᱢᱮᱫ ᱫᱟᱜ ᱡᱚᱫ ᱠᱟᱛᱮ ᱦᱮᱸᱥᱮᱞ ᱰᱚᱜᱽ ᱥᱤᱛᱩᱝ ᱛᱮ ᱛᱚᱞᱢᱚᱡ ᱟᱠᱟᱱ ᱞᱮᱠᱟ ᱢᱚᱱᱮᱭᱟᱛᱮ ᱪᱟᱞᱟᱣ ᱮᱱᱟ ᱠᱤᱱ ᱟᱯᱟᱱ ᱟᱹᱯᱤᱱ᱾ ᱥᱩᱢᱤᱛᱟ ᱛᱟᱠᱚ ᱚᱲᱟᱜ ᱨᱮ ᱥᱩᱢᱤᱛᱟᱣᱟᱜ ᱵᱟᱯᱞᱟ ᱨᱮᱱᱟᱜ ᱠᱚ ᱥᱟᱹᱦᱤ ᱡᱩᱦᱤᱭᱮᱫᱟ᱾ ᱥᱩᱢᱤᱛᱟ ᱫᱚ ᱵᱟᱭ ᱵᱟᱰᱟᱭ ᱠᱟᱱ ᱛᱟᱦᱮᱸᱫ᱾ ᱢᱤᱫ ᱫᱤᱱ ᱟᱪᱠᱟ ᱜᱮ ᱞᱟᱹᱭ ᱟᱫᱮᱭᱟ ᱠᱚ, "ᱢᱟᱹᱭ, ᱜᱟᱯᱟ ᱟᱢ ᱧᱮᱧᱮᱞ ᱯᱮᱲᱟ ᱠᱚ ᱦᱤᱡᱩᱜᱼᱟ᱾" ᱥᱩᱢᱤᱛᱟ ᱫᱚ ᱵᱚᱦᱚᱜ ᱨᱮ ᱪᱮᱴᱮᱨ ᱧᱩᱨ ᱟᱫᱮ ᱞᱮᱠᱟᱭ ᱵᱩᱡᱷᱟᱹᱣ ᱠᱮᱫᱟ᱾ ᱫᱚᱥᱟᱨ ᱦᱤᱞᱳᱜ ᱯᱮᱲᱟ ᱠᱚ ᱦᱮᱡ ᱮᱱᱟ, ᱡᱚᱦᱟᱨᱟᱫ ᱠᱚᱣᱟᱭ᱾ ᱢᱮᱱᱠᱷᱟᱱ ᱢᱤᱫ ᱧᱤᱫᱟᱹᱭ ᱩᱭᱦᱟᱹᱨ ᱮᱫᱟ, ᱢᱮᱫ ᱵᱟᱝ ᱡᱟᱹᱯᱤᱫᱚᱜ ᱠᱟᱱᱟ ᱱᱟᱱᱟ ᱦᱩᱱᱟᱹᱨ ᱪᱤᱱᱛᱟᱹ ᱵᱷᱟᱵᱽᱱᱟ ᱛᱮ᱾ ᱢᱮᱱᱠᱷᱟᱱ ᱯᱮᱲᱟ ᱫᱚᱠᱚ ᱠᱩᱥᱤᱭᱮᱱᱟ᱾ ᱚᱱᱟᱛᱮ ᱵᱮᱥᱤ ᱵᱟᱝ ᱵᱤᱞᱚᱢ ᱠᱟᱛᱮ ᱢᱮᱱ ᱠᱮᱫᱟ ᱠᱚ, "ᱵᱟᱯᱞᱟ ᱫᱚ 15-16 ᱫᱤᱱ ᱢᱩᱫᱽ ᱨᱮᱜᱮ ᱵᱚᱱ ᱪᱩᱠᱟᱹᱣ ᱜᱚᱫ ᱠᱟᱜᱼᱟ᱾" ᱵᱟᱱᱟᱨ ᱯᱟᱦᱴᱟ ᱠᱷᱚᱱ ᱠᱟᱛᱷᱟ ᱠᱚ ᱥᱟᱯᱷᱟ ᱥᱟᱹᱯᱷᱤ ᱠᱮᱫᱟ᱾ ᱥᱩᱢᱤᱛᱟ ᱫᱚ ᱵᱟᱭ ᱩᱭᱦᱟᱹᱨ ᱧᱟᱢ ᱫᱟᱲᱮᱭᱟᱜ ᱠᱟᱱᱟ ᱪᱮᱫ ᱮ ᱪᱤᱠᱟᱹᱭᱟ᱾ ᱢᱚᱱᱮᱛᱮᱭ ᱢᱮᱱ ᱡᱚᱝ ᱠᱟᱱᱟ, "ᱵᱤᱥᱤᱧ ᱡᱚᱢᱟ, ᱟᱨ ᱵᱟᱝᱠᱷᱟᱱ ᱫᱟᱹᱲᱟᱹᱧ ᱡᱟᱦᱟᱸ ᱥᱮᱱ᱾" ᱢᱮᱱᱠᱷᱟᱱ ᱱᱚᱛᱮ ᱦᱚᱸ ᱩᱭᱦᱟᱹᱨ ᱦᱮᱡ ᱟᱭ ᱠᱟᱱᱟ ᱚᱲᱟᱜ ᱨᱮᱱᱟᱝ ᱟᱭᱳ ᱵᱟᱵᱟᱣᱟᱜ ᱢᱟᱹᱱ ᱥᱚᱱᱢᱟᱱ᱾ ᱢᱩᱪᱟᱹᱫ ᱨᱮ ᱱᱤᱭᱟᱹ ᱜᱮ ᱨᱤᱠᱟᱹ ᱠᱮᱫᱟ, ᱡᱟᱦᱟᱸᱜ ᱠᱟᱱ ᱜᱮ, ᱥᱩᱨᱮᱱ ᱫᱚᱧ ᱚᱞ ᱠᱳᱞᱟᱭᱟ ᱪᱤᱴᱷᱤ᱾ ᱡᱩᱫᱤ ᱥᱟᱹᱨᱤᱜᱮ ᱤᱧᱮ ᱫᱩᱞᱟᱹᱲᱤᱧᱟᱹ, ᱛᱟᱦᱞᱮ ᱦᱤᱡᱩᱜᱼᱟᱭ ᱟᱨ ᱡᱟᱦᱟᱱᱟᱜ ᱜᱮ ᱦᱚᱨ ᱧᱮᱞ ᱦᱩᱭᱩᱜᱼᱟ᱾ ᱥᱟᱱᱟᱢ ᱠᱟᱛᱷᱟ ᱪᱤᱴᱷᱤ ᱨᱮ ᱚᱞ ᱠᱟᱛᱮ ᱪᱤᱴᱷᱤ ᱫᱚ ᱵᱷᱮᱡᱟ ᱜᱚᱫ ᱠᱟᱫᱟᱭ ᱪᱟᱸᱫᱚ ᱦᱟᱲᱟᱢ ᱪᱮᱛᱟᱱ ᱨᱮ ᱵᱷᱚᱨᱥᱟ ᱠᱟᱛᱮ᱾ ᱱᱚᱛᱮ ᱵᱟᱹᱭ ᱵᱟᱹᱭ ᱛᱮ ᱥᱮᱴᱮᱨ ᱦᱤᱡᱩᱜ ᱠᱟᱱᱟ ᱵᱟᱯᱞᱟ ᱫᱤᱱ᱾ ᱮᱱᱛᱮ ᱨᱮᱦᱚᱸ ᱥᱩᱨᱮᱱ ᱵᱟᱭ ᱥᱮᱴᱮᱨ ᱞᱮᱱᱟ᱾ ᱪᱮᱫ ᱮ ᱪᱤᱠᱟᱹᱭᱟ, ᱥᱩᱢᱤᱛᱟ ᱵᱟᱭ ᱩᱭᱦᱟᱹᱨ ᱧᱟᱢ ᱮᱫᱟ᱾ ᱥᱩᱢᱤᱛᱟᱣᱟᱜ ᱢᱚᱱᱮ ᱫᱚ ᱵᱩᱨᱥᱤ ᱥᱮᱸᱜᱮᱞ ᱞᱮᱠᱟ ᱵᱷᱤᱛᱨᱤ ᱵᱷᱤᱛᱨᱤ ᱛᱮ ᱡᱤᱣᱤ ᱞᱚᱜ ᱠᱟᱱ ᱛᱟᱭᱟ᱾ ᱥᱩᱢᱤᱛᱟᱣᱟᱜ ᱢᱚᱱᱮ ᱨᱮ ᱠᱩᱠᱞᱤ ᱦᱤᱡᱩᱜ ᱠᱟᱱᱟ, ᱛᱟᱦᱚᱞᱮ ᱠᱤ ᱠᱚᱞᱮᱡᱽ ᱨᱮ ᱟᱨᱦᱚᱸ? ᱟᱫᱚ ᱵᱟᱭ ᱩᱭᱦᱟᱹᱨ ᱫᱟᱲᱮᱭᱟᱜ ᱠᱟᱱᱟ᱾ ᱠᱚᱲᱟᱢ ᱪᱮᱛᱟᱱ ᱨᱮ ᱦᱤᱰᱤᱨ ᱦᱤᱰᱤᱨ ᱢᱮᱫ ᱫᱟᱜ ᱡᱚᱨᱚᱜ ᱠᱟᱱᱟ᱾ ᱠᱟᱛᱷᱟ ᱢᱚᱛᱚ ᱵᱟᱯᱞᱟ ᱠᱟᱹᱢᱤ ᱫᱚ ᱯᱩᱨᱟᱹᱣ ᱮᱱᱟ, ᱢᱮᱱᱠᱷᱟᱱ ᱢᱚᱱᱮ ᱡᱤᱣᱤ ᱨᱮ ᱡᱷᱟᱞᱠᱟᱣ ᱟᱭ ᱠᱟᱱᱟ ᱢᱩᱪᱟᱹᱫ ᱧᱮᱯᱮᱞ ᱨᱮᱱᱟᱜ ᱪᱤᱛᱟᱹᱨ ᱠᱚ᱾ ᱱᱚᱛᱮ ᱥᱩᱨᱮᱱ ᱪᱤᱴᱷᱤ ᱧᱟᱢ ᱠᱮᱫᱟᱭ ᱵᱟᱯᱞᱟ 2 ᱫᱤᱱ ᱛᱟᱭᱱᱚᱢ᱾ ᱥᱩᱨᱮᱱ ᱪᱮᱫ ᱮ ᱪᱤᱠᱟᱹᱭᱟ, ᱚᱠᱟ ᱜᱮ ᱵᱟᱭ ᱵᱩᱡᱷᱟᱹᱣ ᱧᱟᱢ ᱫᱟᱲᱮᱭᱟᱜ ᱠᱟᱱᱟ᱾ ᱡᱟᱦᱟᱸᱭ ᱞᱟᱹᱜᱤᱫ ᱜᱟᱞᱟᱝ ᱞᱮᱫᱟᱭ ᱫᱩᱞᱟᱹᱲ ᱢᱟᱞᱟ, ᱡᱟᱦᱟᱸᱭ ᱠᱷᱟᱹᱛᱤᱨ ᱧᱤᱫᱟᱹ ᱵᱤᱪᱷᱱᱟᱹ ᱨᱮ ᱢᱮᱫ ᱵᱟᱝ ᱡᱟᱹᱯᱤᱫᱚᱜ ᱠᱟᱱ ᱛᱟᱭ ᱛᱟᱦᱮᱸᱫ, ᱡᱟᱦᱟᱸᱭᱟᱜ ᱢᱩᱴᱷᱟᱹᱱ ᱡᱚᱢ ᱫᱟᱠᱟ ᱨᱮᱭ ᱧᱮᱞ ᱧᱟᱢᱮᱫ ᱛᱟᱦᱮᱸᱫ, ᱡᱟᱦᱟᱸᱭᱟᱜ ᱩᱭᱦᱟᱹᱨ ᱛᱮ ᱛᱟᱲᱟᱢ ᱛᱩᱞᱩᱡ ᱮ ᱛᱚᱦᱚᱫᱚᱜ ᱠᱟᱱ ᱛᱟᱦᱮᱸᱫ, ᱩᱱᱤᱭᱟᱜ ᱥᱟᱹᱜᱩᱱ ᱵᱟᱯᱞᱟ ᱨᱮᱱᱟᱜ ᱠᱷᱚᱵᱚᱨ ᱥᱮᱴᱮᱨ ᱟᱫᱮᱭᱟ, ᱚᱱᱟ ᱦᱚᱸ 2 ᱫᱤᱱ ᱛᱟᱭᱚᱢ᱾ ᱥᱩᱨᱮᱱ ᱵᱟᱭ ᱥᱟᱦᱟᱣ ᱫᱟᱲᱮᱭᱟᱫᱟ᱾ ᱫᱩᱠ ᱠᱟᱹᱦᱤᱥ ᱛᱮ ᱤᱱᱟᱹ ᱧᱤᱫᱟᱹ ᱜᱮ ᱦᱳᱥᱴᱮᱞ ᱨᱮ ᱵᱤᱥ ᱡᱚᱢ ᱠᱟᱛᱮᱭ ᱜᱚᱡ ᱮᱱᱟ᱾ ᱚᱱᱟ ᱠᱷᱚᱵᱚᱨ ᱚᱲᱟᱜ ᱛᱮ ᱥᱮᱴᱮᱨ ᱮᱱᱟ ᱠᱷᱟᱱ ᱜᱮ ᱥᱩᱢᱤᱛᱟᱣᱟᱜ ᱞᱩᱛᱩᱨ ᱨᱮᱦᱚᱸ ᱠᱷᱚᱵᱚᱨ ᱫᱚ ᱪᱟᱞᱟᱣ ᱮᱱᱟ᱾ ᱥᱩᱢᱤᱛᱟ ᱠᱩᱠᱞᱤ ᱡᱚᱝ ᱠᱟᱱᱟᱭ, ᱡᱩᱫᱤ ᱪᱤᱴᱷᱤ ᱵᱟᱹᱧ ᱠᱳᱞ ᱞᱮᱠᱷᱟᱱ ᱦᱚᱭᱛᱚ ᱵᱟᱭ ᱱᱟᱥᱟᱣ ᱠᱮᱛᱟᱭᱟ ᱟᱭᱟᱜ ᱡᱤᱣᱤ ᱫᱚ᱾ ᱱᱟᱱᱟ ᱦᱩᱱᱟᱹᱨ ᱠᱩᱠᱞᱤ ᱦᱮᱡ ᱟᱭ ᱠᱟᱱᱟ᱾ ᱩᱭᱦᱟᱹᱨ ᱨᱮᱱᱟᱜ ᱜᱟᱹᱦᱤᱨ ᱫᱚᱨᱭᱟ ᱨᱮᱭ ᱩᱱᱩᱢ ᱟᱠᱟᱱᱟ᱾ ᱯᱮᱲᱮ ᱯᱮᱲᱮ ᱢᱮᱫ ᱫᱟᱜ ᱛᱮ ᱯᱮᱨᱮᱡ ᱟᱠᱟᱱ ᱢᱮᱫ ᱛᱮ ᱥᱟᱢᱟᱝ ᱨᱮ ᱥᱩᱨᱮᱱ ᱧᱮᱞ ᱧᱟᱢᱮ ᱠᱟᱱ ᱞᱮᱠᱟᱭ ᱧᱮᱞᱮ ᱠᱟᱱᱟ᱾ ᱥᱩᱨᱮᱱ ᱴᱷᱮᱱ ᱫᱟᱹᱲ ᱪᱟᱞᱟᱜ ᱞᱟᱹᱜᱤᱫ ᱫᱟᱹᱲ ᱪᱟᱞᱟᱜ ᱠᱟᱱ ᱛᱟᱦᱮᱱ ᱥᱩᱨᱮᱱ ᱫᱟ, "ᱥᱩᱨᱮᱱ ᱫᱟ, ᱟᱢ ᱦᱮᱡ ᱟᱠᱟᱱᱟ?" ᱢᱮᱱ ᱠᱟᱛᱮ ᱫᱟᱹᱲ ᱩᱰᱩᱠ ᱚᱠᱛᱮ ᱫᱩᱣᱟᱹᱨ ᱨᱮᱱᱟᱝ ᱠᱟᱴ ᱨᱮ ᱢᱚᱞᱚᱝ ᱛᱟᱹᱠᱤᱡ ᱠᱟᱛᱮ ᱩᱞᱴᱟᱹᱣ ᱮᱱᱟᱭ᱾ ᱢᱚᱞᱚᱝ ᱯᱟᱲᱟᱜ ᱮᱱ ᱛᱟᱭᱟ, ᱢᱟᱭᱟᱝ ᱡᱚᱨᱚᱜ ᱠᱟᱱᱟ, ᱞᱤᱸᱜᱤ ᱩᱰᱩᱠᱚᱜ ᱠᱟᱱᱟ ᱡᱷᱟᱨᱱᱟ ᱫᱟᱜ ᱞᱮᱠᱟ᱾ ᱟᱴᱩᱯᱟᱴᱩ ᱦᱟᱥᱯᱟᱛᱟᱞ ᱠᱚ ᱤᱫᱤ ᱠᱮᱫᱮᱭᱟ, ᱢᱮᱱᱠᱷᱟᱱ ᱵᱟᱭ ᱵᱟᱧᱪᱟᱣ ᱞᱮᱱᱟ᱾ ᱜᱩᱡᱩᱜ ᱢᱟᱲᱟᱝ ᱨᱮ ᱢᱤᱫ ᱫᱷᱟᱣ ᱜᱮᱭ ᱢᱮᱱ ᱠᱮᱫᱟ, "ᱥᱩᱨᱮᱱ ᱫᱟ, ᱪᱟᱞᱟᱜ ᱠᱟᱹᱱᱟᱹᱧ ᱟᱢ ᱴᱷᱮᱱ᱾" ᱠᱟᱹᱦᱱᱤ ᱫᱚ ᱢᱩᱪᱟᱹᱫ ᱮᱱᱟ᱾